ᱛᱚ ᱜᱟᱭᱤᱥ, ᱡᱚᱦᱟᱨ ᱜᱮ ᱥᱟᱱᱟᱢ ᱠᱚᱜᱮ᱾ ᱟᱨ ᱛᱤᱦᱤᱧ ᱫᱚ ᱥᱳᱱᱩ ᱮᱟᱭ ᱵᱟᱨᱮ ᱛᱮᱵᱚᱱ ᱜᱟᱞᱢᱟᱨᱟᱣᱟ᱾ ᱛᱚ ᱧᱮᱞ ᱞᱮᱯᱮ, ᱥᱳᱱᱩ ᱮᱟᱭ ᱨᱮᱱᱟᱝ ᱢᱤᱫᱴᱮᱱ ᱯᱨᱚᱵᱞᱮᱢ ᱤᱧ ᱥᱚᱞᱵᱷ ᱛᱟᱵᱚᱱᱟ᱾ ᱛᱚ ᱟᱭᱢᱟ ᱦᱚᱲ ᱜᱮ ᱵᱟᱯᱮ ᱥᱚᱞᱵᱷ ᱫᱟᱲᱮᱭᱟᱜ ᱠᱟᱱᱟ, ᱛᱚ ᱚᱱᱟ ᱯᱨᱚᱵᱞᱮᱢ ᱜᱤᱧ ᱥᱚᱞᱵᱷ ᱛᱟᱵᱚᱱᱟ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱞᱚ ᱯᱮ ᱥᱠᱤᱯᱟ, ᱵᱟᱝᱠᱷᱟᱱ ᱫᱚ ᱵᱟᱯᱮ ᱵᱩᱡᱷᱟᱹᱣᱟ᱾ ᱛᱚ ᱡᱚᱛᱚ ᱠᱷᱚᱱ ᱞᱟᱦᱟᱨᱮ ᱥᱳᱱᱩ ᱮᱟᱭ ᱟᱯᱰᱮᱴ ᱦᱩᱭᱩᱜ ᱛᱟᱵᱚᱱᱟ᱾ ᱛᱚ ᱟᱯᱰᱮᱴ ᱞᱟᱹᱜᱤᱫ ᱫᱚ ᱱᱤᱛᱚᱝ ᱯᱞᱮ ᱥᱴᱳᱨ ᱵᱚᱱ ᱪᱟᱞᱟᱜᱼᱟ᱾ ᱯᱞᱮ ᱥᱴᱳᱨ ᱨᱮ ᱪᱟᱞᱟᱣ ᱠᱟᱛᱮ ᱥᱟᱨᱪ ᱨᱮᱵᱚᱱ ᱥᱟᱨᱪᱟ ᱥᱳᱱᱩ ᱮᱟᱭ᱾ ᱛᱚ ᱥᱳᱱᱩ ᱮᱟᱭ ᱥᱟᱨᱪ ᱠᱟᱛᱮ ᱱᱚᱝᱠᱟ ᱯᱮ ᱧᱮᱞ ᱧᱟᱢᱟ᱾ ᱛᱚ ᱡᱩᱫᱤ ᱟᱯᱰᱮᱴ ᱜᱮᱛᱟ ᱯᱮ ᱠᱷᱟᱡ ᱫᱚ ᱱᱚᱝᱠᱟ ᱳᱯᱮᱱ, ᱚᱸᱰᱮ ᱳᱯᱮᱱ ᱚᱯᱥᱮᱱ ᱦᱤᱡᱩᱜᱼᱟ, ᱟᱨ ᱵᱟᱝ ᱟᱯᱰᱮᱴ ᱠᱷᱟᱡ ᱫᱚᱯᱮ ᱟᱯᱰᱮᱴ ᱠᱟᱛᱮ ᱯᱮ ᱳᱯᱮᱱᱟ ᱚᱸᱰᱮ ᱠᱷᱚᱡ ᱜᱮ᱾ ᱛᱚᱧ ᱳᱯᱮᱱ ᱠᱟᱜ ᱜᱮ᱾ ᱛᱚ ᱱᱚᱝᱠᱟ ᱤᱱᱴᱟᱨᱯᱷᱮᱥ ᱯᱮ ᱧᱮᱞ ᱧᱟᱢᱟ᱾ ᱟᱨ ᱱᱚᱸᱰᱮ ᱠᱷᱚᱡ ᱚᱰᱤᱭᱳ ᱨᱮ ᱠᱞᱤᱠ ᱠᱟᱛᱮ ᱟᱵᱚᱣᱟᱜ ᱯᱷᱟᱭᱤᱞ ᱨᱮ ᱪᱟᱞᱟᱣ ᱠᱟᱛᱮ ᱱᱚᱸᱰᱮ ᱠᱷᱚᱡ ᱥᱮᱨᱮᱧ ᱵᱚ ᱥᱤᱞᱮᱠᱴᱟ, ᱡᱟᱦᱟᱸᱴᱟᱜ ᱜᱮ ᱢᱤᱫᱴᱮᱱ ᱥᱮᱨᱮᱧ ᱵᱚ ᱥᱤᱞᱮᱠᱴ ᱠᱮᱫᱟ᱾ ᱛᱚ ᱱᱚᱣᱟ ᱥᱮᱨᱮᱧ ᱫᱚ 5 ᱜᱷᱚᱱᱴᱟ ᱨᱮᱱᱟᱝ ᱚᱱᱠᱟ ᱜᱮ ᱦᱩᱭᱩᱜᱼᱟ᱾ ᱛᱚ ᱟᱯᱞᱳᱰ ᱜᱚᱫ ᱠᱟᱫᱟ ᱵᱚᱱ᱾ ᱛᱚ ᱱᱚᱜᱼᱚᱭ ᱧᱮᱞ ᱯᱮ, ᱵᱟᱝ ᱟᱯᱞᱳᱰ ᱞᱮᱱ ᱛᱟᱵᱚᱱᱟ, ᱪᱮᱫᱟᱜ ᱥᱮ ᱱᱚᱣᱟ ᱫᱚ 5 ᱜᱷᱚᱱᱴᱟ ᱨᱮᱱᱟᱝ ᱥᱮᱨᱮᱧ ᱛᱟᱦᱮᱸ ᱞᱮᱱᱟ, ᱛᱚ ᱚᱱᱟ ᱠᱷᱟᱹᱛᱤᱨ ᱵᱟᱝ ᱟᱯᱞᱳᱰ ᱞᱮᱱ ᱛᱟᱵᱚᱱᱟ᱾ ᱛᱚ ᱟᱭᱢᱟ ᱦᱚᱲ ᱠᱚ ᱞᱟᱹᱭᱟ ᱡᱮ ᱱᱚᱣᱟ ᱫᱚ ᱱᱮᱴᱣᱟᱨᱠ ᱰᱤᱥᱴᱟᱵᱽ ᱤᱭᱟᱹᱛᱮ, ᱛᱚ ᱚᱱᱟ ᱠᱚᱫᱚ ᱪᱮᱫ ᱜᱮ ᱵᱟᱝ ᱠᱟᱱᱟ᱾ ᱛᱚ ᱟᱨᱚ ᱢᱤᱫᱴᱮᱱ ᱥᱮᱨᱮᱧ ᱟᱯᱞᱳᱰ ᱠᱟᱛᱮᱧ ᱩᱫᱩᱜ ᱵᱚᱱ ᱜᱮ᱾ ᱛᱚ ᱱᱚᱜᱼᱚ ᱱᱟᱴᱟᱝ ᱥᱮᱨᱮᱧ ᱜᱤᱧ ᱟᱯᱞᱳᱰ ᱞᱮᱫᱟ, ᱪᱮᱫᱟᱜ ᱥᱮ ᱱᱚᱣᱟ ᱫᱚ 5 ᱜᱷᱚᱱᱴᱟ ᱨᱮᱱᱟᱝ ᱛᱟᱦᱮᱸ ᱠᱟᱱᱟ᱾ ᱛᱚ ᱯᱮ ᱧᱮᱞ ᱠᱮᱫᱟ, ᱱᱚᱣᱟ 5 ᱜᱷᱚᱱᱴᱟ ᱨᱮᱱᱟᱝ ᱛᱟᱦᱮᱸ ᱠᱟᱱᱟ ᱱᱚᱣᱟ ᱫᱚ᱾ ᱛᱚ ᱟᱨ ᱢᱤᱫᱴᱮᱱ 2 ᱜᱷᱚᱱᱴᱟ ᱨᱮᱱᱟᱝ ᱥᱮᱨᱮᱧ ᱟᱯᱞᱳᱰ ᱠᱟᱛᱮᱧ ᱩᱫᱩᱜ ᱵᱚᱱ ᱜᱮ, ᱱᱚᱣᱟᱭ ᱥᱟᱯᱳᱨᱴᱟᱭ ᱥᱮ ᱵᱟᱝ, ᱪᱚᱞᱚ ᱵᱚᱱ ᱧᱮᱞ ᱞᱮᱜᱮ᱾ ᱯᱷᱟᱭᱤᱞ ᱨᱮ ᱟᱵᱟᱨ ᱦᱮᱡ ᱠᱟᱛᱮ ᱡᱟᱦᱟᱸᱴᱟᱝ ᱜᱮ ᱢᱤᱫᱴᱮᱱ ᱥᱮᱨᱮᱧ ᱵᱚᱱ ᱥᱤᱞᱮᱠᱴ ᱜᱚᱫ ᱠᱟᱜᱼᱟ᱾ ᱛᱚ ᱱᱚᱣᱟ ᱫᱚ 2 ᱜᱷᱚᱱᱴᱟ ᱨᱮᱱᱟᱝ ᱥᱮᱨᱮᱧ ᱠᱟᱱᱟ, 2-3 ᱜᱷᱚᱱᱴᱟ ᱨᱮᱱᱟᱝ᱾ ᱛᱚᱵᱚᱱ ᱧᱮᱞ ᱞᱮᱜᱮ ᱱᱚᱣᱟᱭ ᱥᱟᱯᱳᱨᱴᱟᱭ ᱥᱮ ᱵᱟᱝ᱾ ᱧᱮᱞ ᱯᱮ, ᱛᱚ ᱱᱚᱣᱟ ᱥᱮᱨᱮᱧ ᱫᱚᱭ ᱥᱟᱯᱳᱨᱴ ᱠᱮᱫᱟᱭ, ᱪᱮᱫᱟᱜ ᱥᱮ ᱱᱚᱣᱟ ᱥᱮᱨᱮᱧ ᱫᱚ 2-3 ᱜᱷᱚᱱᱴᱟ ᱨᱮᱱᱟᱝ ᱥᱮᱨᱮᱧ ᱛᱟᱦᱮᱸ ᱠᱟᱱᱟ᱾ ᱴᱷᱤᱠ ᱜᱮᱭᱟ, ᱛᱚ ᱩᱫᱩᱜ ᱯᱮ ᱜᱤᱧ ᱟᱵᱟᱨ ᱮᱞᱵᱟᱢ ᱨᱮ ᱪᱟᱞᱟᱣ ᱠᱟᱛᱮ᱾ ᱛᱚ ᱱᱚᱣᱟ ᱧᱮᱞ ᱯᱮ, ᱱᱚᱣᱟ ᱱᱟᱴᱟᱝ ᱥᱮᱨᱮᱧ ᱜᱤᱧ ᱟᱯᱞᱳᱰ ᱞᱮᱫᱟ᱾ ᱛᱚ ᱱᱚᱣᱟ ᱧᱮᱞ ᱯᱮ, ᱱᱚᱣᱟ 2 ᱜᱷᱚᱱᱴᱟ ᱨᱮᱱᱟᱝ ᱥᱮᱨᱮᱧ ᱠᱟᱱᱟ, 2.5 ᱜᱷᱚᱱᱴᱟ ᱨᱮᱱᱟᱝ᱾ ᱧᱮᱞ ᱯᱮ, ᱛᱚ ᱚᱱᱟ ᱤᱭᱟᱹᱛᱮᱭ ᱥᱟᱯᱳᱨᱴ ᱠᱮᱫᱟ᱾ ᱛᱚ ᱚᱱᱟ ᱫᱚ ᱱᱮᱴᱣᱟᱨᱠ ᱯᱨᱚᱵᱞᱮᱢ ᱫᱚ ᱵᱟᱝ ᱠᱟᱱᱟ᱾ ᱛᱚ ᱟᱭᱢᱟ ᱦᱚᱲ ᱠᱚ ᱞᱟᱹᱭ ᱠᱟᱜ ᱯᱮᱭᱟ ᱥᱮ ᱯᱮ ᱤᱭᱩᱴᱩᱵᱽ ᱠᱚᱨᱮ ᱦᱚᱸᱯᱮ ᱧᱮᱞ ᱠᱟᱫᱟ ᱡᱮ ᱱᱚᱣᱟ ᱫᱚ ᱱᱮᱴᱣᱟᱨᱠ ᱯᱨᱚᱵᱞᱮᱢ ᱤᱭᱟᱹᱛᱮ ᱦᱩᱭᱩᱜᱼᱟ᱾ ᱛᱚ ᱚᱱᱟ ᱠᱚᱫᱚ ᱪᱮᱫ ᱜᱮ ᱵᱟᱝ ᱠᱟᱱᱟ᱾ ᱛᱚ ᱚᱱᱟ ᱫᱚ ᱥᱮᱨᱮᱧ ᱨᱮᱜᱮ ᱜᱚᱱᱰᱚᱜᱳᱞ ᱛᱟᱦᱮᱸ ᱠᱟᱱᱟ᱾ ᱛᱚ ᱚᱱᱟ ᱯᱮ ᱧᱮᱞ ᱠᱮᱫᱟ᱾ ᱛᱚ ᱡᱟᱦᱟᱱ ᱥᱮᱨᱮᱧ ᱜᱮᱯᱮ ᱟᱯᱞᱳᱰ, ᱵᱚᱞᱮ AI ᱛᱮᱯᱮ ᱵᱮᱱᱟᱣ ᱠᱷᱟᱡ ᱫᱚ, ᱚᱱᱟ 2-3 ᱜᱷᱚᱱᱴᱟ ᱨᱮᱱᱟᱝ ᱥᱮᱨᱮᱧ ᱜᱮᱯᱮ ᱰᱟᱣᱩᱱᱞᱳᱰ ᱠᱟᱛᱮ ᱯᱮ ᱚᱸᱰᱮ ᱟᱯᱞᱳᱰ ᱦᱩᱭᱩᱜ ᱛᱟᱯᱮᱭᱟ, ᱛᱚᱵᱮ ᱜᱮ ᱥᱟᱯᱳᱨᱴ ᱛᱟᱯᱮᱭᱟ᱾ ᱡᱩᱫᱤ ᱵᱟᱝᱠᱷᱟᱱ ᱫᱚ ᱚᱱᱟ 5-6 ᱜᱷᱚᱱᱴᱟ ᱨᱮᱱᱟᱝ ᱥᱮᱨᱮᱧ ᱯᱮ ᱰᱟᱣᱩᱱᱞᱳᱰ ᱠᱟᱛᱮ ᱯᱮ ᱟᱯᱞᱳᱰ ᱠᱷᱟᱡ ᱫᱚ ᱵᱟᱭ ᱥᱟᱯᱳᱨᱴ ᱛᱟᱯᱮᱭᱟ᱾ ᱟᱨ ᱚᱱᱮ ᱚᱱᱠᱟ ᱯᱨᱚᱵᱞᱮᱢᱮ ᱩᱫᱩᱜᱟᱭ᱾ ᱛᱚ ᱜᱟᱭᱤᱥ, ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱨᱤᱡ ᱜᱮ ᱛᱟᱦᱮᱸ ᱞᱮᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱟᱯᱮ ᱚᱠᱟ ᱚᱠᱟ ᱠᱷᱚᱡ ᱯᱮ ᱧᱮᱞ ᱮᱫᱟ ᱚᱱᱟ ᱯᱮ ᱠᱚᱢᱮᱱᱴ ᱛᱚᱨᱟᱭᱟ᱾ ᱴᱷᱤᱠ ᱜᱮᱭᱟ ᱛᱚᱵᱮ, ᱟᱨ ᱡᱟᱦᱟᱱᱟᱜ ᱠᱚ ᱯᱨᱚᱵᱞᱮᱢ ᱦᱩᱭᱩᱜ ᱠᱷᱟᱡ ᱠᱚᱢᱮᱱᱴ ᱨᱮᱯᱮ ᱞᱟᱹᱭ ᱛᱟᱵᱚᱱᱟ᱾ ᱛᱚ ᱵᱟᱭ ᱵᱟᱭ, ᱡᱚᱦᱟᱨ ᱜᱮ, ᱢᱚᱡᱽ ᱜᱮ ᱛᱟᱦᱮᱱ ᱯᱮ ᱟᱨ ᱡᱚᱛᱚ ᱦᱚᱲ ᱜᱚᱲᱚ ᱥᱟᱯᱳᱨᱴ ᱵᱚᱱ ᱛᱟᱦᱮᱱ ᱢᱟ᱾